ᱡᱚᱭ ᱦᱤᱱᱫ᱾ ᱡᱚᱦᱟᱨ ᱜᱮ, ᱡᱚᱦᱟᱨ ᱜᱮ᱾ ᱮᱠᱫᱚᱢ᱾ ᱥᱟᱨ, ᱡᱚᱦᱟᱨ ᱜᱮ᱾ ᱡᱚᱦᱟᱨ, ᱡᱚᱦᱟᱨ᱾ ᱥᱟᱨ, ᱛᱮᱦᱮᱧᱟᱜ ᱥᱟᱛᱟᱢ ᱤᱫᱤ ᱵᱟᱵᱚᱫ ᱛᱮ ᱵᱟ ᱛᱮᱦᱮᱧᱟᱜ ᱥᱟᱛᱟᱢ ᱠᱩᱞᱤ ᱢᱟᱲᱟᱝ ᱨᱮ, ᱥᱟᱨ, ᱤᱧ ᱟᱹᱵᱤᱱᱟᱜ ᱧᱩᱛᱩᱢ ᱟᱨ ᱟᱹᱵᱤᱱᱟᱜ ᱩᱯᱨᱩᱢ ᱠᱩᱞᱤ ᱧᱚᱜ ᱵᱤᱱᱟ, ᱥᱟᱨ᱾ ᱤᱧ ᱫᱚ ᱠᱚᱨᱩᱬᱟᱠᱚᱨ ᱢᱟᱨᱰᱤ ᱧᱩᱛᱩᱢ ᱛᱤᱧ ᱫᱚ᱾ ᱟᱨ ᱱᱚᱰᱮ ᱪᱤᱨᱜᱟᱹᱞ ᱴᱚᱞᱟ, ᱵᱷᱩᱵᱽᱱᱮᱥᱚᱨ ᱠᱷᱚᱱᱤᱧ ᱦᱮᱡ ᱟᱠᱟᱱᱟ᱾ ᱟᱨ ᱡᱟᱱᱟᱢ ᱫᱤᱥᱚᱢ ᱫᱚ ᱵᱟᱝᱨᱤᱯᱩᱥ ᱛᱷᱟᱱᱟ, ᱠᱩᱸᱫᱩᱲᱤᱭᱟᱹ ᱟᱹᱛᱩ᱾ ᱥᱟᱨ, ᱛᱮᱦᱮᱧ ᱡᱚ ᱟᱵᱚ ᱡᱚ ᱛᱮᱦᱮᱧᱟᱜ ᱟᱹᱵᱤᱱᱟᱜ ᱡᱚ ᱱᱚᱣᱟ ᱠᱤᱥ ᱡᱮᱜᱮᱛ ᱵᱤᱨᱫᱟᱹᱜᱟᱲ ᱨᱮ ᱡᱚ ᱱᱩᱠᱩ ᱡᱟᱦᱟᱸ ᱟᱵᱚ ᱯᱟᱹᱴᱷᱩᱣᱟᱹ ᱠᱚ ᱢᱮᱱᱟᱜ ᱠᱚᱣᱟ, ᱡᱟᱦᱟᱸ ᱩᱱᱠᱩ ᱠᱷᱟᱹᱛᱤᱨ ᱛᱮ ᱟᱹᱵᱤᱱ ᱩᱱᱟᱹᱜ ᱠᱩᱨᱩᱢᱩᱴᱩ ᱵᱤᱱ ᱪᱷᱩᱴᱟᱹᱣ ᱟᱠᱟᱱᱟ, ᱛᱚ ᱟᱹᱞᱤᱧ ᱞᱤᱧ ᱠᱷᱚᱡᱚᱜ ᱠᱟᱱᱟ ᱡᱮ ᱱᱚᱣᱟ ᱠᱟᱹᱢᱤ ᱦᱚᱨᱟ ᱫᱚ ᱟᱹᱵᱤᱱ ᱞᱟᱦᱟ ᱥᱮᱫ ᱛᱤᱱᱟᱹᱜ ᱤᱫᱤᱭᱟᱵᱤᱱ ᱪᱮ ᱟᱹᱵᱤᱱ ᱱᱤᱱᱟᱹᱜ ᱨᱮᱜᱮ ᱵᱤᱱ ᱛᱤᱸᱜᱩᱱᱟ? ᱵᱟᱝᱟ, ᱵᱟᱝᱟ᱾ ᱡᱟᱦᱟᱸ ᱠᱟᱹᱢᱤ ᱦᱚᱨᱟ ᱮᱛᱚᱦᱚᱵᱚᱜᱼᱟ, ᱥᱟᱵ ᱨᱟᱠᱟᱵᱚᱜᱼᱟ, ᱚᱱᱟ ᱫᱚ ᱢᱤᱫ ᱫᱤᱱ ᱵᱟᱨᱥᱤᱧ ᱞᱟᱹᱜᱤᱫ ᱫᱚ ᱵᱟᱝᱟ᱾ ᱱᱚᱣᱟ ᱠᱚᱫᱚ ᱢᱤᱫ ᱫᱤᱱ ᱵᱟᱨᱥᱤᱧ ᱞᱟᱹᱜᱤᱫ ᱨᱮᱱᱟᱜ ᱫᱚ ᱵᱟᱝ ᱠᱟᱱᱟ᱾ ᱚᱱᱟ ᱠᱚᱫᱚ ᱠᱚᱱᱴᱤᱱᱤᱭᱩ ᱫᱚᱨᱠᱟᱨ ᱠᱟᱱ ᱜᱮᱭᱟ᱾ ᱟᱨ ᱪᱤᱠᱟᱹᱛᱮ ᱱᱤᱛᱚᱝ ᱟᱵᱚ ᱯᱟᱹᱴᱷᱩᱣᱟᱹ ᱠᱚᱦᱚᱸ ᱵᱟᱹᱭ ᱵᱟᱹᱭᱛᱮ ᱟᱹᱰᱤ ᱜᱟᱱ ᱜᱮᱠᱚ ᱟᱭᱢᱟ ᱠᱚ ᱥᱟᱸᱜᱮ ᱤᱫᱤᱭᱮᱱᱟ᱾ ᱟᱨ ᱩᱱᱠᱩᱣᱟᱜ ᱦᱚᱸ ᱣᱟᱱᱴᱤᱝ ᱛᱟᱦᱮᱱ ᱠᱟᱱᱟ, ᱰᱤᱢᱟᱱᱰ ᱛᱟᱦᱮᱱ ᱠᱟᱱ ᱜᱮᱭᱟ᱾ ᱵᱤᱵᱷᱤᱱᱱᱚ ᱟᱹᱰᱤ ᱟᱭᱢᱟ ᱚᱛᱷᱚᱨ ᱠᱚᱣᱟᱜ, ᱟᱭᱢᱟ ᱚᱱᱚᱞᱤᱭᱟᱹ ᱠᱚᱣᱟᱜ ᱟᱭᱢᱟ ᱟᱭᱢᱟ ᱵᱩᱦᱤ ᱠᱚ ᱯᱟᱲᱦᱟᱣ ᱠᱟᱛᱮ ᱚᱸᱰᱮ ᱠᱷᱚᱱ ᱟᱠᱚ ᱡᱟᱦᱟᱸ ᱪᱮᱫᱚᱜ ᱨᱮᱭᱟᱜ ᱡᱤᱱᱤᱥ, ᱚᱱᱟ ᱠᱚ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱱᱤᱛᱚᱝ ᱚᱱᱚᱞᱤᱭᱟᱹ ᱦᱚᱸ ᱟᱭᱢᱟ ᱠᱚ ᱥᱟᱸᱜᱮ ᱟᱠᱟᱱᱟ᱾ ᱩᱱᱠᱩ ᱦᱚᱸ ᱟᱹᱰᱤ ᱞᱮᱠᱟᱱᱟᱜ ᱯᱚᱛᱚᱵ ᱠᱚ ᱚᱞᱮᱜᱼᱟ᱾ ᱚᱠᱚᱭ ᱫᱚ ᱠᱟᱹᱦᱱᱤ ᱚᱞᱮᱜᱼᱟ, ᱚᱠᱚᱭ ᱫᱚ ᱱᱚᱵᱷᱮᱞᱮ ᱚᱞᱮᱜᱼᱟ, ᱚᱠᱚᱭ ᱫᱚ ᱚᱱᱚᱬᱦᱮ ᱚᱞᱮᱜᱼᱟ, ᱱᱚᱝᱠᱟᱱᱟᱜ ᱵᱤᱵᱷᱤᱱᱱᱚ ᱨᱚᱠᱚᱢ ᱟᱭᱢᱟ ᱞᱮᱠᱟᱱᱟᱜ ᱠᱚᱠᱚ ᱥᱤᱨᱡᱚᱱᱮᱜᱼᱟ᱾ ᱚᱱᱟ ᱥᱤᱨᱡᱚᱱ ᱯᱟᱹᱴᱷᱩᱣᱟᱹ ᱠᱚᱴᱷᱮᱱ ᱡᱩᱫᱤ ᱵᱟᱝ ᱥᱮᱴᱮᱨᱚᱜᱼᱟ, ᱮᱱᱠᱷᱟᱱ ᱢᱟ ᱩᱱᱠᱩᱣᱟᱜ ᱥᱤᱨᱡᱚᱱ ᱦᱚᱸ ᱵᱮᱨᱛᱷᱟ ᱜᱮᱭᱟ᱾ ᱚᱱᱟ ᱛᱮᱞᱤᱧ ᱱᱚᱣᱟ ᱟᱹᱞᱤᱧᱟᱜ ᱦᱚᱸ ᱠᱩᱨᱩᱢᱩᱴᱩ ᱮᱦᱚᱵ ᱦᱩᱭ ᱟᱠᱟᱱᱟ᱾ ᱡᱟᱠᱜᱮ, ᱱᱚᱣᱟ ᱫᱚ ᱛᱟᱹᱞᱤᱧ ᱱᱟᱦᱟᱜ ᱟᱹᱞᱤᱧᱟᱜ ᱥᱮᱠᱮᱱᱰ ᱢᱤᱥᱚᱱ ᱠᱟᱱᱟ, ᱢᱟᱱᱮ ᱥᱮᱠᱮᱱᱰ ᱫᱷᱟᱣ ᱱᱚᱰᱮ ᱱᱟᱦᱟᱜ ᱥᱴᱚᱞ ᱞᱤᱧ ᱜᱤᱰᱤ ᱟᱠᱟᱫᱼᱟ᱾ ᱯᱷᱟᱥᱴ ᱫᱚ ᱵᱟᱹᱨᱯᱟᱫᱟ ᱨᱮ ᱡᱟᱦᱟᱸ ᱥᱚᱦᱤᱫ ᱥᱢᱨᱩᱛᱤ ᱵᱷᱚᱵᱚᱱ ᱨᱮ ᱦᱩᱭ ᱪᱟᱞᱟᱣᱮᱱ 27-28 ᱛᱟᱹᱨᱤᱠᱷ ᱥᱮᱯᱴᱮᱢᱵᱚᱨ ᱪᱟᱸᱫᱳ ᱨᱮᱭᱟᱜ, ᱚᱸᱰᱮ ᱟᱹᱞᱤᱧ ᱯᱩᱭᱞᱩ ᱞᱤᱧ ᱮᱦᱚᱵ ᱞᱟᱜᱼᱟ᱾ ᱚᱱᱠᱟ ᱠᱟᱛᱮ ᱱᱟᱦᱟᱜ ᱱᱚᱜᱼᱚᱭ ᱞᱤᱧ ᱮᱦᱚᱵ ᱟᱠᱟᱫᱼᱟ᱾ ᱟᱨ ᱱᱤᱭᱟᱹ ᱯᱚᱨᱮ ᱢᱟ ᱢᱮᱱᱟᱜᱼᱟ ᱦᱩᱱᱟᱹᱝ ᱠᱳᱞᱠᱟᱛᱟ ᱨᱮᱭᱟᱜ 18 ᱟᱨ 19 ᱛᱟᱹᱨᱤᱠᱷ ᱡᱟᱦᱟᱸ ᱯᱨᱳᱜᱨᱟᱢ ᱢᱮᱱᱟᱜᱼᱟ, ᱚᱸᱰᱮ ᱦᱚᱸ ᱥᱮᱱᱚᱜ ᱨᱮᱭᱟᱜ ᱟᱹᱰᱤ ᱜᱟᱱ ᱜᱮ ᱟᱸᱥ ᱢᱮᱱᱟᱜᱼᱟ᱾ ᱥᱮᱴᱮᱨᱚᱜ ᱨᱮᱭᱟᱜ ᱱᱟᱦᱟᱜ ᱵᱚ ᱠᱩᱨᱩᱢᱩᱴᱩᱭᱟ, ᱨᱤᱠᱟᱹᱭᱟᱵᱚ᱾ ᱡᱟᱦᱟᱸ ᱥᱟᱨ ᱛᱤᱠᱤᱱ ᱠᱤᱱ ᱞᱟᱹᱭ ᱦᱚᱪᱚᱭᱮᱫ ᱡᱮ ᱵᱟᱝ ᱡᱟᱦᱟᱱᱟᱜ ᱢᱟᱱᱮ ᱢᱮᱱᱟᱜ ᱵᱚᱱᱟ ᱡᱮ ᱚᱞ ᱳᱰᱤᱥᱟ ᱨᱮᱱ ᱱᱩᱠᱩ ᱟᱹᱫᱤᱵᱟᱹᱥᱤ ᱡᱟᱦᱟᱸ ᱱᱚᱰᱮ ᱠᱤᱥ ᱡᱮᱜᱮᱛ ᱵᱤᱨᱫᱟᱹᱜᱟᱲ ᱨᱮ ᱯᱟᱹᱴᱷᱩᱣᱟᱹ ᱠᱚ ᱢᱮᱱᱟᱜ ᱠᱚᱣᱟ, ᱛᱚ ᱥᱟᱨ ᱛᱤᱠᱤᱱᱟᱜ ᱢᱮᱱ ᱫᱚ ᱱᱚᱣᱟ ᱜᱮ ᱡᱮ ᱵᱟᱝ ᱱᱚᱰᱮ ᱡᱟᱦᱟᱸ ᱠᱚ ᱢᱮᱱᱟᱜ ᱵᱚᱱᱟ ᱟᱵᱚ ᱟᱹᱫᱤᱵᱟᱹᱥᱤ ᱡᱟᱦᱟᱸ ᱚᱞ ᱪᱤᱠᱤ ᱛᱮᱠᱚ ᱚᱞᱚᱜ ᱠᱟᱱᱟ, ᱡᱮ ᱱᱩᱠᱩᱣᱟᱜ ᱠᱟᱹᱢᱤ ᱰᱟᱦᱟᱨ ᱵᱟ ᱱᱩᱠᱩᱣᱟᱜ ᱛᱟᱲᱟᱢ ᱰᱟᱦᱟᱨ ᱨᱮ ᱟᱞᱮ ᱡᱚᱛᱚ ᱫᱤᱱ ᱜᱮ ᱛᱤᱸᱜᱩ ᱨᱮᱞᱮ ᱛᱟᱦᱮᱸ ᱠᱚᱜᱼᱟ ᱞᱮ᱾ ᱟᱨ ᱱᱩᱠᱩ ᱢᱟᱱᱮ ᱚᱞ ᱡᱟᱦᱟᱸ ᱪᱮᱫ ᱞᱮᱠᱟ ᱩᱱᱠᱩ ᱟᱹᱫᱤᱵᱟᱹᱥᱤ ᱜᱤᱫᱽᱨᱟᱹ ᱵᱟ ᱥᱟᱱᱛᱟᱲ ᱛᱮᱠᱚ ᱚᱞᱚᱜ ᱠᱟᱱᱟ ᱡᱟᱦᱟᱸ ᱚᱞ ᱪᱤᱠᱤ ᱛᱮ, ᱩᱱᱠᱩ ᱪᱮᱫ ᱞᱮᱠᱟ ᱡᱚᱛᱚ ᱜᱮ ᱡᱚᱛᱚ ᱥᱟᱛᱟᱢ ᱵᱟ ᱡᱚᱛᱚ ᱵᱤᱥᱚᱭ ᱵᱟᱵᱚᱫ ᱛᱮᱠᱚ ᱵᱟᱲᱟᱭ ᱫᱟᱲᱮᱭᱟᱜ ᱢᱟ, ᱚᱱᱟᱜᱮ ᱥᱟᱨ ᱛᱟᱠᱚᱣᱟᱜ ᱠᱩᱨᱩᱢᱩᱴᱩ ᱪᱷᱩᱴᱟᱹᱣ ᱠᱟᱱᱟ᱾ ᱥᱟᱨ, ᱟᱨ ᱥᱟᱨ ᱛᱟᱹᱠᱤᱱ ᱟᱹᱰᱤ ᱡᱳᱨ ᱥᱟᱨᱦᱟᱣ ᱤᱧ ᱪᱟᱞ ᱠᱤᱱᱟ ᱡᱮ ᱵᱟᱝᱟ ᱥᱟᱨ ᱟᱯᱮᱭᱟᱜ ᱱᱚᱣᱟ ᱠᱩᱨᱩᱢᱩᱴᱩ ᱠᱷᱟᱹᱛᱤᱨ ᱛᱮ ᱟᱞᱮ ᱛᱮᱦᱮᱧ ᱟᱹᱰᱤ ᱠᱩᱥᱤ ᱞᱮ ᱵᱩᱡᱷᱟᱹᱣᱮᱫᱼᱟ ᱡᱮ ᱩᱱᱟᱹᱜ ᱥᱟᱯᱳᱨᱴ, ᱩᱱᱟᱹᱜ ᱜᱚᱲᱚ ᱯᱮ ᱮᱢᱟᱞᱮ ᱠᱟᱱᱟ ᱥᱟᱨ, ᱟᱞᱮ ᱩᱱᱟᱹᱜ ᱢᱮᱱᱛᱮ ᱟᱞᱮ ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱ ᱠᱟᱱᱟ ᱥᱟᱨ᱾ ᱡᱚᱦᱟᱨ᱾ ᱟᱹᱞᱤᱧ ᱦᱚᱸ, ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱯᱮ ᱱᱚᱝᱠᱟᱱᱟᱜ ᱢᱤᱫᱴᱟᱝ ᱱᱩᱱ ᱢᱟᱨᱟᱝ ᱯᱨᱳᱜᱨᱟᱢ ᱟᱯᱮ ᱱᱚᱣᱟ ᱵᱤᱨᱫᱟᱹᱜᱟᱲ ᱨᱮᱯᱮ ᱠᱩᱨᱩᱢᱩᱴᱩᱭᱮᱫᱼᱟ ᱯᱮ, ᱟᱹᱰᱤ ᱱᱟᱯᱟᱭ ᱛᱮᱯᱮ ᱦᱩᱭ ᱦᱚᱪᱚᱭᱮᱫᱼᱟ, ᱚᱱᱟ ᱞᱟᱹᱜᱤᱫ ᱛᱮ ᱟᱯᱮ ᱦᱚᱸ ᱟᱹᱰᱤ ᱟᱹᱰᱤ ᱥᱟᱨᱦᱟᱣ᱾ ᱟᱨ ᱟᱜᱟᱢ ᱫᱤᱱ ᱨᱮᱦᱚᱸ ᱱᱚᱝᱠᱟᱱᱟᱜ ᱠᱟᱹᱢᱤ ᱦᱚᱨᱟ ᱫᱚ ᱛᱚᱸᱜᱮ ᱫᱚᱦᱚᱭ ᱯᱮ ᱛᱟᱵᱚ᱾ ᱪᱤᱠᱟᱹᱛᱮ ᱱᱚᱰᱮ ᱫᱚ ᱟᱯᱮ ᱯᱟᱹᱴᱷᱩᱣᱟᱹ ᱠᱚᱦᱚᱸ ᱥᱟᱸᱜᱮ ᱢᱮᱱᱟᱜ ᱯᱮᱭᱟ, ᱚᱱᱟ ᱥᱟᱶᱛᱮ ᱟᱹᱰᱤ ᱞᱮᱠᱟᱱᱟᱜ ᱮᱠᱳᱢᱳᱰᱮᱥᱚᱱ ᱦᱚᱸ ᱱᱚᱰᱮ ᱴᱷᱤᱠ ᱴᱷᱟᱠ ᱢᱮᱱᱟᱜᱼᱟ᱾ ᱦᱚᱲ ᱠᱚ ᱦᱤᱡᱩᱜ ᱥᱮᱱᱚᱜ ᱛᱟᱦᱮᱱ, ᱱᱚᱣᱟ ᱠᱚ ᱵᱟᱵᱚᱫ ᱛᱮ ᱟᱹᱰᱤ ᱟᱹᱰᱤ ᱥᱟᱨᱦᱟᱣ᱾ ᱡᱚᱛᱚ ᱯᱟᱦᱴᱟ ᱠᱷᱚᱱ ᱱᱚᱰᱮ ᱥᱩᱵᱤᱫᱷᱟ ᱢᱮᱱᱟᱜᱼᱟ, ᱡᱚᱛᱚ ᱨᱚᱠᱚᱢᱟᱜ ᱢᱮᱱᱟᱜᱼᱟ, ᱚᱱᱟᱛᱮ᱾ ᱴᱷᱤᱠ ᱜᱮᱭᱟ, ᱡᱚᱦᱟᱨ ᱜᱮ ᱥᱟᱨ᱾ ᱡᱚᱦᱟᱨ᱾ ᱡᱚᱦᱟᱨ᱾ ᱴᱷᱤᱠ ᱜᱮᱭᱟ ᱥᱟᱨ᱾ ᱥᱟᱨ, ᱡᱚᱦᱟᱨ ᱜᱮ᱾ ᱡᱚᱦᱟᱨ᱾ ᱡᱚᱦᱟᱨ, ᱡᱚᱦᱟᱨ ᱜᱮ ᱜᱚᱢᱠᱮ᱾ ᱥᱟᱨ, ᱟᱹᱞᱤᱧ ᱛᱮᱦᱮᱧᱟᱜ ᱥᱟᱛᱟᱢ ᱵᱟᱵᱚᱫ ᱠᱩᱞᱤ ᱢᱟᱲᱟᱝ ᱨᱮ ᱟᱹᱵᱤᱱᱟᱜ ᱥᱟᱨ ᱧᱩᱛᱩᱢ ᱟᱨ ᱩᱯᱨᱩᱢ ᱠᱟᱹᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱱᱫᱚᱨ ᱢᱳᱦᱚᱱ ᱢᱩᱨᱢᱩ᱾ ᱟᱨ ᱯᱚᱛᱚᱵ ᱦᱩᱭᱩᱜ ᱠᱟᱱᱟ ᱛᱟᱵᱚᱱ ᱢᱟᱨᱟᱝ ᱵᱩᱨᱩ ᱯᱚᱛᱚᱵ ᱜᱟᱫᱟᱱ, ᱨᱟᱭᱨᱚᱝᱯᱩᱨ, ᱢᱚᱭᱩᱨᱵᱷᱚᱸᱡᱽ, ᱳᱰᱤᱥᱟ᱾ ᱛᱚᱠᱷᱚᱱ ᱢᱟᱱᱮ ᱦᱮᱡ ᱥᱮᱴᱮᱨ ᱠᱟᱱᱟ ᱟᱵᱚ᱾ ᱱᱩᱠᱤᱱ ᱥᱟᱨ ᱛᱟᱹᱠᱤᱱ ᱫᱚ ᱦᱟᱸᱜ ᱟᱞᱮ ᱫᱤᱥᱚᱢ ᱵᱟᱝ, ᱟᱞᱮ ᱵᱟᱵᱚᱱᱜᱷᱟᱹᱴᱤ ᱫᱤᱥᱚᱢ ᱠᱷᱚᱱᱟᱜ ᱠᱤᱱ ᱦᱮᱡ ᱟᱠᱟᱱᱟ ᱦᱟᱸᱜ, ᱱᱩᱠᱤᱱ ᱫᱚ ᱨᱟᱭᱨᱚᱝᱯᱩᱨ ᱠᱷᱚᱱᱟᱜ ᱠᱤᱱ ᱦᱮᱡ ᱟᱠᱟᱱᱟ᱾ ᱡᱟᱦᱳ ᱛᱮᱦᱮᱧ ᱢᱟᱱᱮ ᱛᱮᱦᱮᱧ ᱱᱚᱰᱮ ᱡᱟᱦᱟᱸ ᱢᱮᱱᱟᱜ ᱠᱚᱣᱟ ᱟᱵᱚ, ᱛᱮᱦᱮᱧ ᱱᱚᱰᱮ ᱢᱮᱱᱟᱜ ᱵᱚᱱᱟ ᱦᱟᱸᱜ ᱠᱤᱥ ᱡᱮᱜᱮᱛ ᱵᱤᱨᱫᱟᱹᱜᱟᱲ ᱨᱮᱱ ᱡᱟᱦᱟᱸ ᱟᱵᱚᱨᱮᱱ ᱥᱴᱩᱰᱮᱱᱴ ᱵᱟ ᱯᱟᱹᱴᱷᱩᱣᱟᱹ ᱠᱚ ᱞᱟᱹᱜᱤᱫ ᱢᱟᱱᱮ ᱩᱱᱟᱹᱜ ᱠᱩᱨᱩᱢᱩᱴᱩ ᱠᱚ ᱪᱷᱩᱴᱟᱹᱣ ᱠᱟᱱᱟ ᱡᱮ ᱛᱮᱦᱮᱧ ᱢᱟᱱᱮ ᱩᱱᱟᱹᱜ ᱥᱮᱬᱟ ᱯᱨᱳᱜᱨᱟᱢ ᱦᱟᱸᱜ ᱡᱟᱦᱟᱸ ᱠᱚ ᱢᱟᱱᱮ ᱢᱟᱨᱟᱝ ᱢᱟᱨᱟᱝ ᱛᱮᱦᱮᱧ ᱠᱚ ᱦᱮᱡ ᱟᱠᱟᱱᱟ ᱟᱵᱚ ᱥᱟᱱᱛᱟᱲ ᱞᱤᱴᱟᱨᱮᱪᱟᱨ ᱨᱮᱱ ᱢᱟᱨᱟᱝ ᱢᱟᱨᱟᱝ ᱨᱟᱭᱴᱟᱨ ᱠᱚ, ᱩᱱᱠᱩ ᱠᱚ ᱞᱟᱹᱜᱤᱫ ᱢᱟ ᱟᱠᱚᱣᱟᱜ ᱢᱟᱱᱮ ᱠᱩᱨᱩᱢᱩᱴᱩ ᱡᱟᱦᱟᱸ ᱟᱠᱚᱣᱟᱜ ᱠᱤᱛᱟᱹᱵ ᱠᱚ ᱡᱟᱦᱟᱸ ᱚᱞ ᱟᱠᱟᱱᱟ ᱚᱱᱟ ᱠᱚ ᱢᱟᱱᱮ ᱥᱟᱯᱲᱟᱣ ᱠᱟᱛᱮ ᱥᱟᱨ ᱛᱟᱠᱚ ᱟᱹᱰᱤ ᱩᱱᱟᱹᱜ ᱥᱟᱺᱜᱤᱧ ᱠᱷᱚᱱᱟᱜ ᱠᱚ ᱟᱹᱜᱩ ᱥᱮᱴᱮᱨᱮᱫᱼᱟ ᱱᱚᱰᱮ ᱠᱤᱥ ᱡᱮᱜᱮᱛ ᱵᱤᱨᱫᱟᱹᱜᱟᱲ ᱨᱮ ᱢᱟᱱᱮ ᱟᱠᱚᱣᱟᱜ ᱯᱟᱹᱴᱷᱩᱣᱟᱹ ᱠᱚ ᱞᱟᱹᱜᱤᱫ᱾ ᱟᱨ ᱥᱟᱨ, ᱛᱮᱦᱮᱧ ᱱᱚᱣᱟ ᱤᱧ ᱠᱩᱞᱤ ᱵᱮᱱᱟ ᱡᱮ ᱵᱟᱝᱟ ᱟᱹᱵᱤᱱᱟᱜ ᱱᱚᱣᱟ ᱡᱮ ᱠᱟᱹᱢᱤ ᱦᱚᱨᱟ ᱵᱤᱱ ᱠᱩᱨᱩᱢᱩᱴᱩ ᱵᱤᱱ ᱪᱷᱩᱴᱟᱹᱣ ᱠᱟᱱᱟ, ᱟᱞᱮ ᱟᱜᱟᱢᱤ ᱫᱤᱱ ᱨᱮ ᱟᱞᱮ ᱠᱤᱥ ᱡᱮᱜᱮᱛ ᱵᱤᱨᱫᱟᱹᱜᱟᱲ ᱨᱮᱱ ᱯᱟᱹᱴᱷᱩᱣᱟᱹ ᱠᱚ ᱞᱟᱹᱜᱤᱫ ᱛᱤᱱᱟᱹᱜ ᱠᱩᱠᱢᱩ ᱵᱤᱱ ᱧᱮᱞ ᱟᱠᱟᱫᱼᱟ? ᱟᱹᱞᱤᱧ ᱱᱚᱣᱟ ᱞᱤᱧ ᱧᱮᱞᱟ, ᱡᱟᱦᱟᱸ ᱛᱤᱱᱟᱹᱜ ᱠᱤᱥ ᱨᱮᱠᱚ ᱚᱞᱚᱜ ᱠᱟᱱᱟ ᱠᱚ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱡᱮᱢᱚᱱ ᱡᱚᱛᱚ ᱟᱹᱫᱤᱵᱟᱹᱥᱤ ᱵᱷᱤᱛᱨᱤ ᱨᱮ ᱞᱤᱧ ᱵᱟᱰᱟᱭᱟ ᱱᱟᱦᱟᱜ ᱥᱟᱱᱛᱟᱲ ᱟᱹᱫᱤᱵᱟᱹᱥᱤᱭᱟᱜ ᱞᱮᱝᱜᱩᱭᱮᱡᱽ ᱪᱮᱛᱟᱱ ᱨᱮᱫᱚ ᱱᱟᱦᱟᱜ ᱵᱚ ᱚᱞᱪᱤᱠᱤ ᱜᱮ ᱱᱟᱦᱟᱜ ᱪᱟᱹᱞᱩ ᱟᱠᱟᱱᱟ, ᱱᱚᱣᱟ ᱜᱮ ᱱᱟᱦᱟᱜ ᱢᱮᱱᱟᱜ ᱟᱠᱟᱫᱼᱟ᱾ ᱛᱚ ᱡᱟᱦᱟᱸ ᱛᱤᱱᱟᱹᱜ ᱟᱵᱚ ᱠᱤᱥ ᱨᱮᱠᱚ ᱚᱞᱚᱜ ᱠᱟᱱᱟ ᱠᱚ ᱯᱟᱹᱴᱷᱩᱣᱟᱹ ᱜᱤᱫᱽᱨᱟᱹ ᱠᱚ, ᱥᱟᱱᱟᱢ ᱦᱚᱲ ᱠᱚᱲᱟ ᱠᱩᱲᱤ ᱠᱚᱛᱮ ᱚᱞᱪᱤᱠᱤ ᱞᱟᱦᱟ ᱫᱚᱨᱠᱟᱨ ᱟᱨ ᱡᱚᱛᱚ ᱦᱚᱲ ᱴᱷᱮᱱ ᱠᱤᱛᱟᱹᱵ ᱥᱮᱴᱮᱨᱚᱜ ᱫᱚᱨᱠᱟᱨ, ᱚᱱᱟ ᱟᱹᱞᱤᱧᱟᱜ ᱞᱟᱹᱭ ᱠᱟᱛᱷᱟ ᱫᱚ᱾ ᱟᱨ ᱥᱟᱶᱛᱮ ᱤᱧ ᱞᱟᱹᱭ ᱦᱚᱪᱚᱭᱮᱫ ᱡᱮ ᱵᱟᱝᱟ, ᱱᱚᱣᱟ ᱡᱟᱦᱟᱸ ᱱᱚᱰᱮ ᱢᱮᱱᱟᱜ ᱠᱚᱣᱟ ᱱᱟᱦᱟᱜ ᱠᱤᱥ ᱡᱮᱜᱮᱛ ᱵᱤᱨᱫᱟᱹᱜᱟᱲ ᱨᱮ ᱡᱟᱦᱟᱸ ᱯᱟᱹᱴᱷᱩᱣᱟᱹ ᱠᱚ, ᱱᱩᱠᱤᱱᱟᱜ ᱞᱟᱹᱭ ᱥᱟᱶᱛᱮ ᱞᱟᱹᱭ ᱠᱟᱛᱷᱟ ᱫᱚ ᱱᱚᱣᱟ ᱜᱮ ᱡᱮ ᱵᱟᱝᱟ, ᱟᱞᱮ ᱡᱟᱦᱟᱸ ᱱᱚᱰᱮ ᱡᱟᱦᱟᱸ ᱢᱮᱱᱟᱜ ᱠᱚᱣᱟ ᱟᱵᱚᱨᱮᱱ ᱟᱹᱫᱤᱵᱟᱹᱥᱤ, ᱡᱮ ᱢᱟᱱᱮ ᱚᱞ ᱳᱰᱤᱥᱟ, ᱡᱷᱟᱲᱠᱷᱚᱸᱰ, ᱳᱭᱮᱥᱴ ᱵᱮᱝᱜᱚᱞ, ᱡᱟᱦᱟᱸ ᱛᱤᱱᱟᱹᱜ ᱜᱮ ᱱᱚᱰᱮ ᱠᱚ ᱚᱫᱽᱫᱷᱚᱭᱚᱱᱮᱜᱼᱟ, ᱡᱟᱦᱟᱸ ᱟᱵᱚ ᱥᱟᱱᱛᱟᱲ ᱦᱟᱸᱜ ᱚᱞᱪᱤᱠᱤ, ᱛᱚ ᱩᱱᱠᱩ ᱟᱹᱞᱤᱧ ᱪᱮᱫ ᱞᱮᱠᱟ ᱞᱤᱧ ᱡᱚᱛᱚ ᱞᱤᱧ ᱯᱟᱲᱦᱟᱣ ᱦᱚᱪᱚ ᱠᱚᱣᱟ, ᱡᱚᱛᱚ ᱥᱩᱵᱤᱫᱷᱟ ᱞᱤᱧ ᱮᱢᱟ ᱠᱚᱣᱟ ᱢᱮᱱᱛᱮ ᱱᱩᱠᱤᱱ ᱟᱹᱠᱤᱱᱟᱜ ᱟᱥᱟ ᱠᱤᱱ ᱯᱩᱨᱟᱹᱣ ᱟᱹᱠᱤᱱ ᱢᱮᱱᱛᱮ ᱠᱤᱱ ᱢᱮᱱ ᱟᱠᱟᱫᱼᱟ᱾ ᱛᱚ ᱥᱟᱨ ᱛᱟᱹᱠᱤᱱ ᱱᱚᱰᱮ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ᱾ ᱟᱨ ᱥᱟᱨ ᱡᱚᱦᱟᱨ ᱜᱮ᱾ ᱴᱷᱤᱠ, ᱥᱟᱨ ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ᱾ ᱥᱟᱨ, ᱟᱹᱞᱤᱧ ᱠᱩᱞᱤ ᱢᱟᱲᱟᱝ ᱨᱮ ᱟᱹᱵᱤᱱᱟᱜ ᱧᱩᱛᱩᱢ ᱟᱨ ᱟᱹᱵᱤᱱᱟᱜ ᱫᱤᱥᱚᱢ ᱞᱟᱹᱭ ᱧᱚᱜ ᱵᱤᱱ ᱢᱟᱲᱟᱝ᱾ ᱟᱹᱞᱤᱧᱟᱜ ᱧᱩᱛᱩᱢ ᱫᱚ ᱥᱩᱱᱫᱚᱨ ᱢᱳᱦᱚᱱ ᱦᱟᱸᱥᱫᱟ ᱟᱨ ᱵᱟᱹᱨᱤᱯᱟᱫᱟ ᱠᱷᱚᱱ ᱞᱤᱧ ᱦᱮᱡ ᱟᱠᱟᱱᱟ᱾ ᱥᱟᱨ, ᱡᱟᱦᱳ ᱥᱟᱨ, ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ ᱡᱮ ᱵᱟᱝ ᱟᱞᱮ ᱛᱮᱦᱮᱧ ᱱᱚᱣᱟ ᱡᱮ ᱠᱤᱥ ᱡᱮᱜᱮᱛ ᱵᱤᱨᱫᱟᱹᱜᱟᱲ ᱛᱮ ᱛᱮᱦᱮᱧ ᱟᱹᱠᱤᱱ ᱥᱟᱨ ᱛᱟᱹᱠᱤᱱ ᱦᱟᱸᱜ ᱱᱚᱣᱟ ᱡᱮ ᱠᱤᱛᱟᱹᱵ ᱠᱚ ᱦᱟᱸᱜ ᱟᱞᱮ ᱥᱟᱱᱛᱟᱲ ᱠᱤᱛᱟᱹᱵ ᱠᱚ ᱟᱨ ᱱᱚᱣᱟ ᱧᱮᱞ ᱫᱟᱲᱮᱭᱟᱜ ᱠᱟᱱᱟ ᱯᱮ ᱛᱟᱵᱚᱱ, ᱟᱨ ᱱᱩᱠᱤᱱ ᱥᱟᱨ ᱡᱚ ᱟᱞᱮ ᱜᱤᱫᱽᱨᱟᱹ ᱞᱟᱹᱜᱤᱫ ᱦᱟᱸᱜ, ᱢᱟᱱᱮ ᱜᱤᱫᱽᱨᱟᱹᱣᱟᱜ ᱩᱛᱱᱟᱹᱣ, ᱢᱟᱱᱮ ᱟᱹᱠᱤᱱᱟᱜ ᱩᱭᱦᱟᱹᱨ ᱵᱟ ᱟᱠᱚᱣᱟᱜ ᱯᱟᱲᱦᱟᱣ ᱠᱚ ᱪᱮᱛᱟᱱ ᱥᱮᱫ ᱨᱟᱠᱟᱵ ᱠᱷᱟᱹᱛᱤᱨ ᱛᱮ ᱱᱩᱠᱩ ᱥᱟᱨ ᱛᱟᱠᱚ ᱠᱚ ᱟᱹᱰᱤᱜᱟᱱ ᱡᱟᱦᱟᱸ ᱯᱮ ᱯᱩᱱ ᱦᱚᱲ ᱥᱟᱨ ᱛᱟᱠᱚ ᱦᱟᱸᱜ ᱟᱞᱮ ᱯᱨᱚᱛᱮᱠ ᱫᱤᱱ ᱜᱮ ᱵᱟ ᱯᱨᱚᱛᱮᱠ ᱡᱟᱦᱟᱸ ᱢᱤᱴᱤᱝ ᱦᱩᱭᱩᱜᱼᱟ ᱱᱚᱰᱮ ᱥᱟᱱᱛᱟᱲ ᱢᱤᱴᱤᱝ ᱠᱚ, ᱟᱨ ᱱᱚᱰᱮ ᱱᱩᱠᱩ ᱥᱟᱨ ᱛᱟᱠᱚ ᱫᱤᱱ ᱫᱷᱟᱨᱟ ᱜᱮ ᱱᱚᱰᱮ ᱠᱚ ᱟᱹᱜᱩᱭᱟ ᱠᱤᱛᱟᱹᱵ ᱠᱚ, ᱢᱟᱱᱮ ᱨᱟᱭᱨᱚᱝᱯᱩᱨ, ᱵᱟᱨᱤᱯᱟᱫᱟ, ᱡᱟᱦᱟᱸ ᱜᱮ ᱥᱟᱺᱜᱤᱧ ᱥᱟᱺᱜᱤᱧ ᱫᱤᱥᱚᱢ ᱠᱷᱚᱱᱟᱜ᱾ ᱟᱨ ᱥᱟᱨ ᱛᱟᱹᱠᱤᱱ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ᱾ ᱥᱟᱨ, ᱟᱹᱵᱤᱱ ᱱᱚᱣᱟ ᱵᱟᱨᱮᱛᱮ ᱛᱮᱦᱮᱧ ᱡᱟᱦᱟᱸ ᱦᱩᱭᱩᱜ ᱠᱟᱱᱟ ᱟᱵᱚᱣᱟᱜ ᱡᱟᱦᱟᱸ ᱢᱟᱨᱟᱝ ᱢᱟᱨᱟᱝ ᱨᱟᱭᱴᱟᱨ ᱠᱚ ᱦᱮᱡ ᱟᱠᱟᱱᱟ ᱥᱟᱱᱛᱟᱲ ᱨᱤᱱ, ᱟᱹᱵᱤᱱ ᱛᱮᱦᱮᱧ ᱪᱮᱫ ᱢᱮᱱ ᱧᱚᱜᱮᱫ ᱵᱤᱱ ᱟᱠᱚᱣᱟᱜ ᱵᱟᱨᱮᱛᱮ? ᱥᱟᱱᱟᱢ ᱠᱚᱜᱮ ᱟᱵᱚ ᱚᱱᱚᱞᱤᱭᱟᱹ ᱠᱚ ᱡᱚᱦᱟᱨ᱾ ᱛᱚ ᱱᱚᱜᱼᱚᱭ ᱛᱮᱦᱮᱧ ᱢᱟᱨᱟᱝ ᱢᱟᱨᱟᱝ ᱨᱟᱭᱴᱟᱨ ᱠᱚᱠᱚ ᱦᱮᱡ ᱥᱮᱴᱮᱨ ᱠᱟᱱᱟ ᱛᱟᱵᱚᱱ, ᱟᱹᱰᱤ ᱟᱹᱰᱤ ᱥᱟᱨᱦᱟᱣ ᱠᱟᱛᱷᱟ ᱡᱮ ᱟᱵᱚ ᱟᱠᱚᱣᱟᱜ ᱚᱱᱚᱞ ᱤᱫᱤ ᱠᱟᱛᱮ ᱟᱵᱚ ᱢᱟᱱᱮ ᱢᱮᱫ ᱵᱚᱱ ᱯᱟᱨᱦᱟᱲ ᱛᱟᱵᱚᱱᱟ᱾ ᱛᱚ ᱤᱱᱟᱹᱜᱮ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ, ᱡᱟᱦᱟᱸ ᱜᱮ ᱢᱟᱱᱮ ᱵᱟᱦᱨᱮ ᱠᱷᱚᱱ ᱠᱚ, ᱡᱷᱟᱲᱠᱷᱚᱸᱰ ᱠᱷᱚᱱ ᱟᱨ ᱳᱭᱮᱥᱴ ᱵᱮᱝᱜᱚᱞ ᱠᱷᱚᱱ ᱦᱚᱸᱠᱚ ᱦᱮᱡ ᱥᱮᱴᱮᱨ ᱠᱟᱱᱟ ᱛᱟᱵᱚ, ᱤᱱᱟᱹᱜᱮ ᱟᱹᱰᱤ ᱟᱹᱰᱤ ᱥᱟᱨᱦᱟᱣ᱾ ᱛᱚ ᱱᱤᱭᱟᱹ ᱟᱵᱚ ᱠᱤᱥ ᱤᱭᱩᱱᱤᱵᱷᱟᱨᱥᱤᱴᱤ ᱵᱟᱠᱷᱨᱟ ᱛᱚ ᱱᱚᱰᱮ ᱴᱟᱭᱤᱢ ᱠᱚ ᱮᱢ ᱠᱟᱜᱼᱟ ᱛᱟᱵᱚ, ᱚᱠᱛᱚ ᱠᱚ ᱮᱢ ᱠᱟᱜᱼᱟ, ᱤᱱᱟᱹᱜᱮ ᱟᱹᱰᱤ ᱟᱹᱰᱤ ᱥᱟᱨᱦᱟᱣ᱾ ᱟᱨ ᱱᱚᱣᱟ ᱟᱵᱚ ᱢᱟᱱᱮ ᱩᱫᱽᱜᱟᱹᱣ ᱞᱟᱹᱜᱤᱫ ᱛᱮ ᱢᱤᱫᱴᱟᱝ ᱦᱚᱨ ᱰᱟᱦᱟᱨ ᱠᱚ ᱮᱢᱮᱜᱼᱟ ᱛᱟᱵᱚ, ᱤᱱᱟᱹᱜᱮ ᱟᱹᱰᱤ ᱟᱹᱰᱤ ᱥᱟᱨᱦᱟᱣ᱾ ᱡᱟᱦᱳ, ᱥᱟᱨ ᱛᱟᱹᱠᱤᱱ ᱟᱹᱰᱤ ᱥᱟᱨᱦᱟᱣ ᱤᱧ ᱪᱟᱞ ᱟᱹᱠᱤᱱᱟ, ᱵᱟᱝ ᱡᱮ ᱱᱩᱠᱤᱱᱟᱜ ᱢᱮᱱ ᱦᱚᱪᱚᱭᱮᱫ ᱠᱤᱱ ᱡᱮ ᱵᱟᱝ ᱱᱚᱣᱟ ᱡᱮ ᱠᱤᱥ ᱡᱮᱜᱮᱛ ᱵᱤᱨᱫᱟᱹᱜᱟᱲ ᱡᱟᱦᱟᱸ ᱛᱤᱱᱟᱹᱜ ᱟᱵᱚᱨᱮᱱ ᱯᱟᱹᱴᱷᱩᱣᱟᱹ ᱠᱚ ᱢᱮᱱᱟᱜ ᱠᱚᱣᱟ ᱦᱟᱸᱜ, ᱡᱮ ᱩᱱᱠᱩᱣᱟᱜ ᱢᱮᱫ ᱢᱟᱨᱥᱟᱞ ᱵᱩᱥᱟᱹᱲ ᱠᱷᱟᱹᱛᱤᱨ ᱱᱩᱠᱩ ᱟᱠᱚᱣᱟᱜ ᱠᱩᱨᱩᱢᱩᱴᱩ ᱪᱷᱩᱴᱟᱹᱣ ᱨᱮᱜᱮ ᱢᱮᱱᱟᱜ ᱠᱚᱣᱟ᱾ ᱟᱨ ᱱᱩᱠᱩ ᱞᱟᱹᱭᱮᱫ ᱠᱚ ᱡᱮ ᱟᱞᱮ ᱟᱜᱟᱢᱤ ᱫᱤᱱ ᱨᱮᱦᱚᱸ ᱱᱚᱣᱟ ᱪᱷᱩᱴᱟᱹᱣ ᱨᱮᱜᱮ ᱛᱟᱦᱮᱱᱟᱞᱮ, ᱟᱨ ᱟᱞᱮ ᱟᱯᱮ ᱠᱚ ᱞᱟᱹᱜᱤᱫ ᱜᱚᱲᱚ ᱞᱮ, ᱟᱞᱮ ᱯᱷᱩᱞ, ᱢᱟᱱᱮ ᱯᱩᱨᱟᱹ ᱴᱟᱭᱤᱢ ᱮᱢᱟ ᱯᱮᱭᱟᱞᱮ᱾ ᱛᱚ ᱫᱟᱫᱟ ᱛᱟᱹᱠᱤᱱ ᱟᱹᱰᱤ ᱥᱟᱨᱦᱟᱣ ᱤᱧ ᱪᱟᱞ ᱟᱹᱠᱤᱱᱟ ᱥᱟᱨ, ᱡᱚᱦᱟᱨ ᱜᱮ᱾ ᱟᱹᱰᱤ ᱟᱹᱰᱤ᱾